ᱠᱩᱲᱢᱤ ᱵᱟᱝᱢᱟ ᱢᱟᱦᱟᱱᱛᱚ ᱠᱚ ᱟᱨᱦᱚᱸ ᱠᱚ ᱮᱦᱚᱵ ᱠᱮᱜᱼᱟ ᱟᱹᱫᱤᱵᱟᱹᱥᱤ ᱵᱟᱝᱢᱟ ST ᱨᱮ ᱥᱟᱹᱢᱤᱞᱚᱜ ᱞᱟᱹᱜᱤᱫ ᱛᱮ ᱦᱟᱱᱟ ᱱᱟᱣᱟ ᱴᱷᱟᱶ ᱠᱚᱨᱮ ᱫᱟᱹᱵᱤ ᱥᱟᱠᱟᱢ ᱮᱢ᱾ ᱩᱰᱤᱥᱟ ᱨᱮ ᱦᱟᱹᱞᱤ ᱜᱮ ᱵᱤᱫᱷᱟᱱ ᱥᱚᱵᱷᱟ ᱤᱞᱮᱠᱥᱚᱱ ᱪᱟᱵᱟ ᱟᱠᱟᱱᱟ ᱟᱨ ᱵᱤᱫᱷᱟᱱ ᱥᱚᱵᱷᱟ ᱨᱮ ᱩᱰᱤᱥᱟ ᱨᱮ BJP ᱥᱚᱨᱠᱟᱨ ᱥᱚᱨᱠᱟᱨᱮ ᱜᱚᱴᱷᱚᱱ ᱟᱠᱟᱫᱼᱟ᱾ ᱱᱟᱣᱟ ᱢᱩᱠᱷᱭᱚᱢᱚᱱᱛᱨᱤ ᱦᱤᱥᱟᱹᱵ ᱛᱮ ᱢᱳᱦᱚᱱ ᱪᱚᱨᱚᱬ ᱢᱟᱹᱡᱷᱤ ᱫᱟᱭᱤᱛᱛᱚ ᱠᱚ ᱮᱢ ᱟᱠᱟᱫᱮᱭᱟ᱾ ᱤᱱᱟᱹ ᱛᱟᱭᱚᱢ ᱛᱟᱭᱚᱢ ᱠᱷᱟᱱ ᱜᱮ ᱡᱟᱦᱟᱸ ᱵᱤᱫᱷᱟᱱ ᱥᱚᱵᱷᱟ ᱨᱮ ᱡᱟᱦᱟᱸ ᱛᱤᱱᱟᱹᱜ ᱫᱟᱲᱮᱭᱟᱠᱟᱱ MLA ᱠᱚ ᱥᱚᱯᱚᱛ ᱯᱟᱴ ᱛᱟᱭᱚᱢ ᱛᱟᱭᱚᱢ ᱛᱮᱜᱮ ᱠᱩᱲᱢᱤ ᱠᱚᱣᱟᱜ ᱡᱚᱥ ᱟᱨ ᱢᱤᱫ ᱫᱷᱟᱣ ᱧᱮᱞ ᱟᱠᱟᱱᱟ᱾ ᱪᱮᱫᱟᱜ ᱥᱮ ᱱᱤᱭᱟᱹ ᱫᱷᱟᱣ BJP ᱥᱚᱨᱠᱟᱨ ᱩᱰᱤᱥᱟ ᱨᱮ ᱢᱮᱡᱤᱠ ᱱᱚᱢᱵᱚᱨ ᱮ ᱯᱟᱨᱚᱢ ᱟᱠᱟᱫᱼᱟ᱾ BJD ᱫᱚᱞ ᱛᱟᱭᱚᱢ ᱟᱠᱟᱫᱮᱭᱟᱭ ᱟᱨ BJP ᱫᱚᱞ ᱢᱟᱲᱟᱝ ᱟᱠᱟᱱᱟ᱾ ᱚᱱᱟ ᱠᱷᱟᱹᱛᱤᱨ ᱛᱮ ᱠᱩᱲᱢᱤ ᱠᱚᱣᱟᱜ ᱪᱮ ᱢᱟᱦᱟᱱᱛᱚ ᱠᱚᱣᱟᱜ ᱡᱚᱥ ᱟᱨᱦᱚᱸ ᱵᱚᱲᱦᱟᱣ ᱟᱠᱟᱱᱟ᱾ ᱱᱩᱭ ᱱᱟᱣᱟ ᱥᱚᱨᱠᱟᱨ ᱪᱮ BJP ᱥᱚᱨᱠᱟᱨ, ᱢᱳᱦᱚᱱ ᱪᱚᱨᱚᱬ ᱢᱟᱹᱡᱷᱤ ᱥᱚᱨᱠᱟᱨ ᱩᱰᱤᱥᱟ ᱨᱮ ST ᱢᱟᱱᱭᱚᱛᱟ ᱠᱩᱲᱢᱤ ᱠᱚ ᱮᱢᱟ ᱠᱚᱣᱟ ᱢᱮᱱᱛᱮ ᱚᱱᱟ ᱯᱟᱹᱛᱭᱟᱹᱣ ᱠᱷᱟᱹᱛᱤᱨ ᱛᱮ ᱦᱚᱞᱟᱱᱚᱜ ᱟᱭᱢᱟ ᱜᱟᱱ ᱴᱷᱟᱶ ᱠᱚᱨᱮ ᱪᱮ ᱟᱭᱢᱟ ᱜᱟᱱ ᱡᱟᱭᱜᱟ ᱨᱮ ᱢᱩᱠᱷᱭᱚᱢᱚᱱᱛᱨᱤ ᱩᱫᱽᱫᱮᱥᱥᱚ ᱛᱮ ᱢᱤᱫ ᱫᱟᱹᱵᱤ ᱥᱟᱠᱟᱢ ᱠᱚ ᱮᱢ ᱟᱠᱟᱫᱼᱟ, ᱡᱟᱦᱟᱸ ᱫᱚ ᱡᱤᱞᱟ ᱨᱮᱭᱟᱜ ᱦᱮᱰᱠᱩᱣᱟᱴᱚᱨ ᱥᱟᱶᱛᱮ ᱥᱚᱵ ᱰᱤᱵᱷᱤᱡᱚᱱ ᱠᱚᱨᱮ ᱦᱚᱸ ᱫᱟᱹᱵᱤ ᱥᱟᱠᱟᱢ ᱠᱚ ᱮᱢ ᱟᱠᱟᱫᱼᱟ ᱢᱮᱱᱛᱮ ᱟᱭᱢᱟ ᱜᱟᱱ ᱠᱷᱚᱵᱚᱨ ᱠᱟᱜᱚᱡᱽ ᱠᱚᱨᱮ ᱧᱮᱞ ᱧᱟᱢᱚᱜ ᱠᱟᱱᱟ᱾ ᱡᱮᱢᱚᱱ ᱢᱚᱭᱩᱨᱵᱷᱚᱸᱡᱽ ᱨᱮᱭᱟᱜ ᱯᱩᱱᱭᱟᱹ ᱥᱚᱵ ᱰᱤᱵᱷᱤᱡᱚᱱ, ᱡᱟᱦᱟᱸ ᱫᱚ ᱯᱟᱸᱪᱯᱤᱲ, ᱨᱟᱭᱨᱚᱝᱯᱩᱨ, ᱵᱟᱨᱤᱯᱚᱫᱟ ᱟᱨ ᱠᱚᱯᱛᱤᱯᱚᱫᱟ ᱨᱮ ᱦᱚᱞᱟ ᱠᱩᱲᱢᱤ ᱥᱮᱱᱟ ᱨᱤᱱ ᱯᱨᱚᱛᱤᱥᱴᱷᱟᱛᱟ ᱡᱚᱢᱚᱱᱤ ᱠᱩᱢᱟᱨ ᱢᱚᱦᱟᱱᱛᱚᱣᱟᱜ ᱱᱮᱛᱨᱩᱛᱛᱚ ᱛᱮ ᱴᱚᱴᱷᱟ ᱴᱚᱴᱷᱟ ᱨᱮ, ᱵᱟᱝᱢᱟ ᱠᱚᱨᱚᱧᱡᱤᱭᱟᱹ ᱨᱮ, ᱨᱟᱭᱨᱚᱝᱯᱩᱨ ᱨᱮ, ᱵᱟᱨᱤᱯᱚᱫᱟ ᱨᱮ ᱟᱨ ᱠᱚᱯᱛᱤᱯᱚᱫᱟ ᱨᱮ ᱟᱠᱚᱨᱤᱱ ᱠᱟᱹᱢᱤᱭᱟᱹ ᱠᱩᱢᱩᱴ ᱠᱚ ᱢᱩᱠᱷᱭᱚᱢᱚᱱᱛᱨᱤ ᱩᱫᱽᱫᱮᱥᱥᱚ ᱛᱮ ᱥᱚᱵ ᱠᱚᱞᱮᱠᱴᱚᱨ ᱦᱚᱛᱮ ᱛᱮ ᱢᱤᱢᱤᱫᱴᱟᱝ ᱫᱟᱹᱵᱤ ᱥᱟᱠᱟᱢ ᱠᱚ ᱵᱷᱮᱡᱟ ᱟᱠᱟᱫᱼᱟ ᱡᱮ ᱟᱹᱰᱤ ᱩᱥᱟᱹᱨᱟ ᱟᱞᱮ ST ᱪᱮ ᱟᱹᱫᱤᱵᱟᱹᱥᱤ ᱨᱮ ᱥᱟᱹᱢᱤᱞ ᱞᱮᱯᱮ, ᱵᱟᱝᱠᱷᱟᱱ ᱟᱱᱫᱳᱞᱚᱱ ᱟᱨᱦᱚᱸ ᱞᱮ ᱡᱳᱨᱫᱟᱨᱟ ᱢᱮᱱᱛᱮ ᱠᱷᱚᱵᱚᱨ ᱠᱟᱜᱚᱡᱽ ᱠᱷᱚᱱ ᱵᱟᱰᱟᱭ ᱟᱠᱟᱱᱟ᱾ ᱡᱩᱫᱤ BJP ᱥᱚᱨᱠᱟᱨ ᱩᱰᱤᱥᱟ ᱨᱮ ᱦᱮᱡ ᱛᱟᱭᱚᱢ ᱱᱩᱠᱩ ᱢᱟᱦᱟᱱᱛᱚ ᱵᱟᱝᱢᱟ ᱠᱩᱲᱢᱤ ᱠᱚ ST ᱨᱮ ᱥᱟᱹᱢᱤᱞ ᱠᱚᱣᱟ ᱪᱮ ᱟᱹᱫᱤᱵᱟᱹᱥᱤ ᱠᱚᱣᱟᱭ, ᱮᱱᱠᱷᱟᱱ ᱢᱩᱲᱟᱹ ᱟᱹᱫᱤᱵᱟᱹᱥᱤ ᱠᱚᱣᱟᱜ ᱦᱟᱞᱚᱛ ᱚᱠᱟ ᱞᱮᱠᱟ ᱦᱩᱭᱩᱜᱼᱟ? ᱟᱯᱮ ᱞᱟᱛᱟᱨ ᱨᱮ ᱠᱚᱢᱮᱱᱴ ᱠᱟᱛᱮ ᱯᱮ ᱞᱟᱹᱭᱟ᱾